ᱫᱤᱯᱤᱞ ᱫᱤᱯᱤᱞ ᱵᱟᱞᱤ ᱜᱟᱹᱰᱤ ᱜᱟᱹᱰᱤ, ᱦᱟᱴ ᱵᱟᱡᱟᱨ ᱵᱟᱡᱟᱨ ᱯᱟᱛᱟ ᱴᱟᱺᱰᱤ᱾ ᱧᱤᱫᱟᱹ ᱫᱤᱯᱤᱞ ᱫᱤᱯᱤᱞ ᱵᱟᱞᱤ ᱜᱟᱹᱰᱤ ᱜᱟᱹᱰᱤ, ᱦᱟᱴ ᱵᱟᱡᱟᱨ ᱵᱟᱡᱟᱨ ᱯᱟᱛᱟ ᱴᱟᱺᱰᱤ᱾ ᱮᱱᱟ ᱦᱚᱯᱚᱱ ᱢᱟᱹᱭ ᱢᱚᱱᱮᱨ ᱠᱚᱱᱫᱚᱱ ᱡᱩᱨᱤ ᱫᱚᱢ ᱡᱚᱜᱟᱲᱟᱱᱟ᱾ ᱮᱱᱟ ᱦᱚᱯᱚᱱ ᱢᱟᱹᱭ ᱢᱚᱱᱮᱨ ᱠᱚᱱᱫᱚᱱ ᱡᱩᱨᱤ ᱫᱚᱢ ᱡᱚᱜᱟᱲᱟᱱᱟ᱾ ᱮ ᱜᱚ, ᱪᱮᱫ ᱪᱤᱠᱟᱹᱢ ᱦᱮᱡ ᱮᱱᱟ? ᱚᱦᱚ, ᱡᱚᱢ ᱦᱚᱦᱚᱢ ᱦᱮᱡ ᱮᱱᱟ ᱵᱟ? ᱵᱟᱝᱟ᱾ ᱟᱫᱚ? ᱫᱟᱠᱟ ᱩᱛᱩ ᱠᱚᱫᱚ ᱡᱚᱛᱚᱧ ᱤᱥᱤᱱ ᱠᱟᱜᱼᱟ, ᱡᱚᱡᱚᱢ ᱠᱚᱫᱚ ᱵᱟᱹᱧ ᱦᱚᱦᱚ ᱟᱠᱟᱱᱟ᱾ ᱫᱟᱠᱟ ᱩᱛᱩ ᱫᱚᱢ ᱤᱥᱤᱱ ᱠᱟᱜᱼᱟ? ᱛᱚᱵᱮ ᱪᱮᱫ ᱞᱟᱹᱠᱛᱤᱢ ᱦᱮᱡ ᱮᱱᱟ, ᱢᱟᱥᱮ ᱞᱟᱹᱭ ᱜᱚᱫ ᱢᱮ᱾ ᱮ ᱜᱚ, ᱵᱟᱲᱟᱭᱟᱢ ᱥᱮ? ᱦᱮᱸ᱾ ᱟᱹᱰᱤ ᱢᱟᱨᱟᱝ ᱠᱟᱛᱷᱟ᱾ ᱟᱹᱰᱤ ᱢᱟᱨᱟᱝ ᱠᱟᱛᱷᱟ? ᱦᱳᱭ ᱯᱟᱨᱟ᱾ ᱩᱱ ᱢᱟᱨᱟᱝ ᱠᱟᱛᱷᱟ? ᱟᱹᱰᱤ ᱢᱟᱨᱟᱝ ᱠᱟᱛᱷᱟ᱾ ᱢᱟᱥᱮ, ᱢᱟᱥᱮ ᱞᱟᱹᱭ ᱜᱚᱫ ᱢᱮ, ᱪᱮᱫ ᱠᱟᱛᱷᱟ? ᱩᱱᱤ ᱡᱮ ᱟᱵᱚ ᱵᱷᱟᱹᱴᱤ ᱨᱤᱱᱤᱡ ᱵᱤᱦᱟᱨᱤ ᱠᱚᱲᱟ, ᱦᱮᱸ᱾ ᱩᱱᱤ ᱥᱟᱞᱟᱜ ᱥᱮ, ᱦᱮᱸ᱾ ᱢᱟᱹᱭ ᱪᱮᱫ ᱠᱚ ᱛᱟᱨ ᱯᱟᱥᱟᱨ ᱯᱩᱥᱩᱨ ᱨᱮ ᱨᱚᱯᱚᱲ ᱠᱟᱱᱟ ᱫᱤᱱ ᱥᱟᱨᱟ ᱜᱮ᱾ ᱵᱤᱴᱤ ᱨᱚᱯᱚᱲ ᱠᱟᱱᱟᱭ? ᱟᱫᱚ? ᱯᱟᱥᱟᱨ ᱯᱩᱥᱩᱨ? ᱟᱫᱚ ᱢᱮᱛᱟᱢ ᱠᱟᱱ ᱛᱟᱦᱮᱸᱧ ᱵᱷᱟᱴᱟ ᱠᱟᱹᱢᱤ ᱫᱚ ᱵᱟᱵᱚ ᱪᱟᱞᱟᱜᱼᱟ᱾ ᱱᱤᱛᱚᱜ ᱛᱟᱭᱚᱢ ᱛᱮ ᱟᱨᱦᱚᱸ ᱮᱴᱠᱮᱴᱚᱬᱮ ᱠᱚ ᱦᱩᱭᱩᱜ ᱠᱷᱟᱱ ᱤᱧ ᱫᱚ ᱵᱟᱹᱧ ᱯᱟᱹᱛᱭᱟᱹᱣ ᱥᱟᱹᱵᱤᱛᱚᱜ ᱠᱟᱱᱟ᱾ ᱩᱱᱤ ᱵᱤᱦᱟᱨᱤ ᱠᱚᱲᱟ ᱢᱟ ᱵᱮᱥ ᱜᱤᱧ ᱵᱩᱡᱷᱟᱹᱣᱮᱭᱟ, ᱵᱩᱡᱷᱟᱹᱣ ᱥᱮ? ᱩᱱᱤ ᱛᱤᱞᱤᱧ ᱢᱟ ᱟᱹᱰᱤ ᱵᱷᱟᱹᱜᱤ ᱞᱤᱧ ᱯᱚᱴᱟᱜᱼᱟ, ᱩᱠᱩᱨ ᱚᱱᱠᱟ ᱢᱟ ᱵᱟᱹᱧ ᱴᱷᱤᱠᱟᱹᱭᱟ᱾ ᱩᱱᱤ ᱫᱚ ᱪᱤᱠᱟᱹᱢ ᱴᱷᱤᱠᱟᱹᱭᱟ? ᱩᱱᱤ ᱫᱚᱭ ᱞᱟᱹᱭᱟᱢᱟ ᱥᱮ ᱪᱮᱫ? ᱟᱢ ᱥᱟᱹᱨᱤ ᱠᱟᱛᱷᱟᱢ ᱞᱟᱹᱭ? ᱦᱳᱭ, ᱱᱤᱛ ᱦᱚᱸ ᱠᱤᱱ ᱫᱩᱲᱩᱵ ᱟᱠᱟᱱᱟ ᱚᱸᱰᱮ, ᱠᱤᱱ ᱨᱚᱯᱚᱲ ᱠᱟᱱᱟ, ᱧᱮᱞ ᱦᱚᱴᱚ ᱠᱟᱜ ᱠᱤᱱᱟ᱾ ᱴᱷᱤᱠ ᱜᱮᱭᱟ, ᱧᱮᱞ ᱦᱩᱭᱩᱜᱼᱟ, ᱦᱮᱸ᱾ ᱚᱠᱟ ᱴᱷᱤᱠ ᱠᱟᱛᱷᱟ, ᱚᱠᱟ ᱥᱟᱹᱨᱤ ᱠᱟᱛᱷᱟ, ᱤᱧ ᱠᱟᱹᱴᱤᱡ ᱤᱧ ᱛᱚᱨᱡᱚᱢᱟ ᱧᱚᱜᱟ, ᱦᱮᱸ? ᱤᱱᱟᱹ ᱛᱟᱭᱚᱢ ᱦᱟᱸᱜ ᱤᱧ ᱧᱮᱞᱟ, ᱵᱩᱡᱷᱟᱹᱣ? ᱟᱢ ᱢᱟ ᱪᱮᱫ ᱠᱟᱛᱷᱟ ᱦᱚᱸ ᱵᱟᱢ ᱵᱩᱡᱷᱟᱹᱣᱮᱜᱼᱟ᱾ ᱡᱟᱦᱟᱱᱟᱜ ᱪᱤᱠᱟᱹ ᱠᱟᱛᱷᱟ ᱞᱚᱜᱚᱱ ᱪᱤᱠᱟᱹᱭᱟ, ᱠᱷᱟᱱ ᱪᱟᱦᱟᱵ ᱠᱟᱜ ᱟᱢ ᱦᱟᱸᱜ ᱛᱟᱭᱚᱢ ᱛᱮ᱾ ᱪᱟᱦᱟᱵ ᱠᱟᱜ ᱟᱹᱧ ᱢᱮᱱᱟ? ᱟᱫᱚ? ᱱᱚᱝᱠᱟ ᱵᱟ? ᱟᱫᱚ? ᱱᱮᱛᱟᱨ ᱠᱷᱚᱱ ᱵᱤᱴᱤ ᱵᱟᱢ ᱵᱩᱡᱷᱟᱹᱣᱟᱭᱟ, ᱡᱩᱫᱤ ᱛᱟᱭᱚᱢ ᱛᱮ ᱮᱴᱠᱮᱴᱚᱬᱮ ᱦᱩᱭᱩᱜᱼᱟ, ᱩᱱ ᱡᱚᱠᱷᱟᱡ ᱤᱧ ᱧᱮᱞᱚᱜ᱾ ᱴᱷᱤᱠ ᱜᱮᱭᱟ, ᱴᱷᱤᱠ ᱜᱮᱭᱟ, ᱟᱢ ᱥᱮᱱᱚᱜ ᱢᱮ ᱫᱚ, ᱥᱮᱱᱚᱜ ᱢᱮ, ᱱᱮᱜᱼᱮ ᱱᱤᱭᱟᱹ ᱛᱮ ᱤᱧ ᱪᱟᱯᱟᱫ ᱦᱚᱴᱚ ᱠᱟᱜ ᱜᱮ, ᱟᱫᱚ ᱤᱧ ᱥᱮᱱᱚᱜ ᱠᱟᱱᱟ᱾ ᱦᱳᱭ᱾ ᱱᱚᱛᱮᱱᱟᱜ᱾ ᱦᱳᱭ, ᱱᱚᱛᱮᱱᱟᱜ, ᱱᱚᱛᱮ᱾ ᱦᱳᱭ, ᱛᱚᱵᱮ ᱞᱚᱜᱚᱱ ᱦᱤᱡᱩᱜ ᱢᱮ᱾ ᱦᱳᱭ, ᱫᱩ, ᱫᱩ, ᱫᱩ᱾ लो, पी लो, जरा सी पी लो, कोई प्रॉब्लम नहीं। अच्छा दारू है। हाँ, दारू तो अच्छा है। बहुत बढ़िया दारू है। देसी दारू है ना, और देसी दारू, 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 देसी दारू। अच्छा, तो एक बात है। हाँ, बोलिए, बोलिए, बोलिए। ᱢᱤᱫᱴᱟᱝ ᱠᱟᱛᱷᱟ ᱞᱟᱹᱭ ᱢᱮ, ᱦᱮᱸ᱾ ᱟᱢ ᱤᱧᱤᱡ ᱦᱚᱯᱚᱱ ᱮᱨᱟ ᱫᱩᱞᱟᱹᱲᱮ ᱠᱟᱱᱟ? ᱟᱹᱵᱤᱱᱤᱡ ᱦᱚᱯᱚᱱ ᱮᱨᱟ मुझे नहीं प्यार किया, नहीं प्यार। नहीं प्यार। नहीं, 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 मैं सच्चा बात करता हूँ। हमरा ᱮᱨᱟ, ᱤᱧ ᱮᱨᱟ ᱵᱚᱞᱛᱮ ᱞᱟᱹᱭᱮᱫᱼᱟᱭ ᱡᱮ क्या बोलता है, क्या बोलता है? ᱩᱱᱤ ᱵᱤᱦᱟᱨᱤ ᱠᱚᱲᱟ, हाँ। तुम है, हाँ, तुम, हाँ। प्यार करता था। ये सब झूठ बात है। झूठ बात। ये सब झूठ बात है। मुझे आपको बेटी को क्यों प्यार करेगा? अच्छा, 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 ठीक है। ठीक। तो ठीक है, मैं समझ सकता हूँ, मैं समझ। ठीक है, पी लो ना, पी लो पहले। ᱯᱟᱹᱛᱭᱟᱹᱣ ᱦᱮᱡ ᱟᱹᱫᱤᱧᱟ, ᱟᱢ ᱪᱮᱛᱟᱱ ᱨᱮ ᱯᱟᱹᱛᱭᱟᱹᱣ ᱦᱮᱡ ᱟᱹᱫᱤᱧᱟ᱾ अरे, ᱯᱟᱹᱛᱭᱟᱹᱣ नहीं करेगा तो कैसे होगा? आप बताओ पहले। आप पी लो ना, कोई प्रॉब्लम नहीं है, मैं हूँ ना, आपके साथ मैं हूँ। अरे, ये तो सो गया। ठीक है, ठीक है, आप सो लो। अभी मैं तेरा बेटी के साथ प्यार करूंगा। अरे, बड़ा खुश लग रहा है। ᱟᱪᱪᱷᱟ ᱵᱤᱠᱤ, ᱟᱯᱮ ᱚᱲᱟᱜ ᱫᱚᱢ ᱤᱫᱤᱭᱤᱧᱟ ᱥᱮ ᱵᱟᱝᱟ, ᱞᱟᱹᱭ ᱢᱮᱥᱮ? हमारा घर? ᱦᱮᱸ? ᱤᱧ ᱡᱚᱨᱩᱨ ᱟᱢ ᱵᱟᱯᱞᱟ ᱠᱟᱨᱮᱜᱟ, ᱵᱩᱡᱷᱟᱹᱣ ᱥᱮ? ᱤᱧ ᱫᱚ ᱡᱚᱨᱩᱨ ᱟᱢ ᱵᱟᱯᱞᱟ ᱠᱟᱨᱮᱜᱟ᱾ ᱪᱮᱫᱟᱜ ᱟᱢ ᱴᱮᱱᱥᱚᱱ ᱤᱫᱤ ᱠᱟᱱᱟ, ᱢᱟᱥᱮ ᱞᱟᱹᱭ ᱢᱮ? ᱤᱧ ᱫᱚ ᱟᱨ ᱵᱟᱹᱧ ᱛᱟᱦᱮᱱᱟ ᱱᱚᱰᱮ ᱫᱚ, ᱤᱧ ᱫᱚ ᱤᱫᱤᱭᱤᱧ ᱢᱮ ᱟᱯᱮ ᱚᱲᱟᱜ᱾ ᱤᱫᱤ ᱦᱩᱭᱩᱜᱼᱟ, ᱤᱫᱤ ᱦᱩᱭᱩᱜᱼᱟ, ᱟᱞᱮ ᱚᱲᱟᱜ ᱡᱚᱨᱩᱨ ᱤᱫᱤ ᱦᱩᱭᱩᱜᱼᱟ, ᱵᱩᱡᱷᱟᱹᱣ ᱥᱮ? ᱟᱢ ᱫᱚ ᱥᱟᱫᱤ ᱠᱟᱛᱮᱱ ᱟᱞᱮ ᱚᱲᱟᱜ ᱱᱤᱦᱟᱹᱛᱤ ᱤᱫᱤ ᱦᱩᱭᱩᱜᱼᱟ᱾ ᱟᱢ ᱫᱚ ᱪᱮᱫᱟᱜ ᱢᱟᱥᱮ ᱦᱚᱨᱚᱵᱚᱨᱚ ᱠᱟᱱᱟ? ᱚᱱᱟ ᱢᱟ ᱴᱷᱤᱠ ᱜᱮᱭᱟ ᱡᱮ, ᱢᱮᱱᱠᱷᱟᱱ ᱤᱧ ᱫᱚ ᱱᱚᱝᱠᱟ ᱫᱤᱱ ᱫᱚ ᱵᱟᱹᱧ ᱧᱟᱯᱟᱢ ᱫᱟᱲᱮᱭᱟᱜᱼᱟ᱾ ᱵᱟᱝ ᱧᱟᱯᱟᱢ ᱢᱟᱱᱮ ᱠᱭᱟ ᱠᱟᱨᱮᱜᱟ? ᱵᱟᱝ ᱧᱟᱯᱟᱢ ᱢᱟᱱᱮ ᱠᱭᱟ ᱠᱟᱨᱮᱜᱟ? ᱠᱭᱟ ᱠᱟᱨᱮᱜᱟ ᱭᱟᱦᱟᱸ ᱯᱟᱨ ᱠᱭᱟ ᱠᱟᱨᱮᱜᱟ? ᱟᱢ ᱫᱚ ᱱᱤᱦᱟᱹᱛᱤ ᱤᱫᱤ ᱢᱮᱭᱟ, ᱟᱨ ᱠᱤᱪᱷᱩ ᱫᱤᱱ ᱚᱠᱛᱚ ᱛᱟᱺᱜᱤ ᱠᱟᱨᱚ, ᱵᱩᱡᱷᱟᱹᱣ ᱥᱮ? ᱛᱟᱺᱜᱤ ᱠᱟᱨᱚ, ᱰᱷᱤᱝᱠᱤ ᱠᱟᱨᱚ, ᱩᱱᱟᱹᱜ ᱫᱤᱱ ᱟᱞᱮ ᱥᱟᱞᱟᱜ ᱮᱢ ᱛᱟᱦᱮᱱᱟ, ᱢᱤᱫ ᱦᱚᱸ ᱥᱟᱱᱛᱟᱲ ᱨᱚᱲ ᱵᱟᱢ ᱪᱮᱫ ᱞᱮᱜᱼᱟ᱾ ᱪᱮᱫ ᱢᱟ ᱪᱮᱫ ᱜᱮ, ᱠᱚᱢ ᱠᱚᱢ ᱪᱮᱫ ᱠᱟᱱᱟ, ᱵᱩᱡᱷᱟᱹᱣ ᱥᱮ? ᱠᱚᱢ ᱠᱚᱢ ᱪᱮᱫ ᱠᱟᱱᱟ᱾ ᱟᱨ 2 ᱥᱮᱨᱢᱟ ᱛᱟᱦᱮᱸ ᱠᱟᱱᱟ ᱠᱷᱟᱱ, ᱤᱧ ᱯᱩᱨᱟᱹ ᱥᱟᱱᱛᱟᱲ ᱨᱚᱲ ᱪᱮᱫ ᱠᱟᱱᱟ᱾ ᱦᱳᱭ, ᱦᱳᱭ᱾ ᱟᱪᱪᱷᱟ, ᱮᱠ ᱵᱟᱛ ᱵᱟᱛᱟᱣ, हमारा घर तो बिहार में। तुम बिहार में रह सकता? ᱪᱮᱫ ᱨᱮᱦᱮᱫ ᱠᱚᱢ ᱢᱮᱛᱟᱹᱧ ᱠᱟᱱᱟ? ᱪᱮᱫ ᱱᱚᱰᱮ ᱫᱚ ᱨᱮᱦᱮᱫ ᱠᱚ ᱤᱫᱤ ᱛᱚᱨᱟ ᱦᱩᱭᱩᱜᱼᱟ ᱥᱮ? मैं बोलता हूँ, हमारा गांव में तुम ᱛᱟᱦᱮᱸ ᱫᱟᱲᱮᱭᱟᱜᱼᱟ? ᱦᱚᱸ, ᱦᱚᱸ, ᱛᱟᱦᱮᱸ ᱫᱟᱲᱮᱭᱟᱜᱼᱟ, ᱛᱟᱦᱮᱸ ᱫᱟᱲᱮᱭᱟᱜᱼᱟ᱾ तो ठीक है। No, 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 no. ᱫᱷᱟᱹᱴ ᱥᱟᱲᱟ, ᱭᱟ ᱱᱚᱛᱮ ᱨᱮᱦᱚᱸ ᱵᱟᱹᱱᱩᱜ ᱠᱤᱱᱟ᱾ ᱮᱨᱟ ᱛᱤᱧᱮ ᱞᱟᱹᱭᱟᱹᱧ ᱠᱟᱱᱟᱭ ᱦᱟᱱᱟ ᱤᱴᱟᱹ ᱜᱟᱹᱪᱷᱤ ᱛᱟᱭᱚᱢ ᱥᱮᱫ ᱨᱮ ᱩᱠᱩ ᱠᱩᱢᱵᱽᱲᱩ ᱠᱤᱱ ᱨᱚᱯᱚᱲ ᱠᱟᱱᱟ, ᱛᱚᱵᱮ ᱚᱠᱟᱭᱮᱱᱟᱠᱤᱱ? ᱮᱥ, ᱠᱷᱟᱹᱞᱤ ᱠᱟᱛᱷᱟ ᱵᱮᱠᱟᱨ ᱵᱮᱠᱟᱨ ᱛᱮ ᱦᱟᱱᱟ ᱱᱚᱣᱟᱭ ᱩᱭᱦᱟᱹᱨ ᱦᱚᱪᱚᱧ ᱠᱟᱱᱟ᱾ ᱚᱠᱟᱛᱮᱢ ᱯᱟᱹᱪᱷᱞᱟᱹᱜ ᱠᱟᱱᱟ? ᱦᱮᱸ? ᱚᱠᱟᱛᱮᱢ ᱯᱟᱹᱪᱷᱞᱟᱹᱜ ᱠᱟᱱᱟ? ᱚᱠᱟᱛᱤᱧ ᱯᱟᱹᱪᱷᱞᱟᱹᱜ ᱠᱟᱱᱟ? ᱠᱷᱟᱹᱞᱤ ᱵᱮᱠᱟᱨᱮᱢ ᱵᱷᱮᱡᱟ ᱞᱤᱫᱤᱧᱟ, ᱪᱤᱞᱤ ᱦᱚᱸ ᱵᱟᱹᱱᱩᱜ ᱠᱚᱣᱟ᱾ ᱨᱩᱣᱟᱹᱲ ᱦᱮᱡ ᱱᱤᱧ ᱥᱤᱫᱷᱟᱹ᱾ ᱵᱟᱹᱱᱩᱜ ᱠᱤᱱᱟ? ᱮᱜᱳ, ᱚᱸᱰᱮ ᱜᱮ ᱧᱮᱞ ᱦᱚᱴᱚ ᱠᱟᱜ ᱠᱤᱱ ᱛᱟᱦᱮᱸᱫ ᱫᱚ᱾ ᱚᱸᱰᱮ ᱜᱮ? ᱟᱫᱚ? ᱥᱟᱹᱨᱤᱢ ᱞᱟᱹᱭᱮᱜᱼᱟ? ᱥᱟᱹᱨᱤ ᱜᱤᱧ ᱞᱟᱹᱭᱮᱜᱼᱟ᱾ ᱧᱮᱞ ᱠᱮᱫ ᱠᱤᱱᱟᱹᱧ ᱵᱮᱥ ᱴᱷᱤᱠ, ᱜᱚᱴᱟᱧ ᱠᱚᱭᱚᱜ ᱟᱹᱪᱩᱨ ᱠᱮᱜᱼᱟ, ᱪᱤᱞᱤ ᱦᱚᱸ ᱵᱟᱹᱱᱩᱜ ᱠᱚᱣᱟ ᱚᱸᱰᱮ᱾ ᱦᱮᱸ ᱪᱚ, ᱮᱠᱷᱮᱱ ᱪᱮᱛᱟᱱ ᱪᱮᱛᱟᱱ ᱠᱚᱛᱮᱢ ᱠᱚᱭᱚᱜ ᱵᱟᱝᱟ, ᱵᱷᱤᱛᱤᱨ ᱵᱷᱤᱛᱤᱨ ᱛᱤᱧ ᱠᱚᱭᱚᱜ ᱛᱟᱵ ᱯᱟᱨᱚᱢ ᱤᱫᱤ ᱠᱮᱜᱼᱟ᱾ ᱚᱠᱟ ᱨᱮᱠᱤᱱ ᱛᱟᱦᱮᱸ ᱠᱟᱱᱟ ᱱᱩᱠᱤᱱ ᱫᱚ? ᱧᱮᱞ ᱠᱤᱱ ᱢᱮᱥᱮ᱾ ᱟᱨ ᱱᱚᱝᱠᱟ ᱥᱟᱯᱟᱢ ᱟᱛᱮᱫ ᱠᱤᱱ ᱫᱟᱹᱲ ᱠᱟᱜ ᱫᱚ᱾ ᱮ ᱜᱳ, ᱪᱮᱫ ᱞᱟᱝ ᱪᱤᱠᱟᱹᱭᱟ? ᱩᱱᱤ ᱵᱤᱦᱟᱨᱤ ᱢᱟ ᱨᱩᱸᱰᱟᱹ ᱞᱮᱠᱟᱭ ᱟᱹᱛᱠᱤᱨ ᱠᱮᱫᱮ ᱫᱚ᱾ ᱮ, ᱥᱟᱹᱨᱤ ᱠᱟᱛᱷᱟ ᱜᱮ, ᱨᱩᱸᱰᱟᱹ ᱞᱮᱠᱟᱭ ᱟᱹᱛᱠᱤᱨ ᱠᱮᱫᱮᱭᱟ, ᱠᱩᱫᱟᱹᱣ ᱛᱮᱦᱚᱸ ᱵᱟᱞᱟᱝ ᱥᱮᱴᱮᱨ ᱫᱟᱲᱮᱭᱟᱜᱼᱟ᱾ ᱪᱮᱫ ᱞᱟᱝ ᱪᱤᱠᱟᱹᱭᱟ? ᱟᱢᱟᱧ ᱢᱮᱛᱟᱢ ᱠᱟᱱ ᱛᱟᱦᱮᱸᱫ, ᱩᱱᱤ ᱥᱟᱞᱟᱜ ᱯᱟᱥᱟ ᱯᱩᱥᱩᱨᱮ ᱪᱟᱹᱞᱩ ᱟᱠᱟᱫ, ᱟᱢ ᱵᱟᱢ ᱯᱟᱹᱛᱭᱟᱹᱜ ᱤᱧᱟᱹᱜ ᱠᱟᱛᱷᱟ᱾ ᱯᱟᱹᱛᱭᱟᱹᱣ ᱫᱚᱧ ᱯᱟᱹᱛᱭᱟᱹᱜ ᱠᱟᱱ ᱛᱟᱦᱮᱸᱫ ᱜᱮ, ᱟᱫᱚ ᱢᱮᱫ ᱛᱮ ᱵᱟᱝ ᱧᱮᱞ ᱵᱷᱳᱨ ᱫᱚ ᱪᱤᱠᱟᱹᱛᱮᱢ ᱯᱟᱹᱛᱭᱟᱹᱜᱼᱟ ᱢᱟᱥᱮ? ᱱᱤᱛᱚᱜ ᱚᱲᱟᱜ ᱨᱮ ᱵᱩᱡᱷᱟᱹᱣ ᱟᱠᱚ ᱢᱮ ᱦᱟᱸᱜ, ᱪᱮᱫ ᱮᱢ ᱵᱩᱡᱷᱟᱹᱣ ᱟᱠᱚ? ᱤᱧ ᱫᱟᱫᱟ ᱵᱮᱲᱮ ᱨᱟᱹᱜᱤ ᱦᱚᱲ ᱠᱟᱱᱟᱭ ᱦᱟᱸᱜ, ᱠᱩᱞᱤᱭᱤᱧᱟᱭ, ᱢᱟᱱᱟᱭᱮᱫ ᱢᱮ ᱛᱟᱦᱮᱸᱫ ᱤᱧ ᱵᱤᱴᱤ ᱵᱷᱟᱴᱟ ᱠᱟᱹᱢᱤ ᱟᱞᱚᱢ ᱤᱫᱤᱭᱮᱭᱟ, ᱢᱮᱱᱠᱷᱟᱱ ᱞᱟᱝ ᱟᱹᱜᱩ ᱠᱮᱫᱮᱭᱟ᱾ ᱡᱩᱫᱤ ᱞᱟᱝ ᱟᱹᱜᱩ ᱠᱮᱫᱮᱭᱟ, ᱱᱤᱛᱚᱜ ᱵᱟᱞᱟᱝ ᱥᱟᱢᱵᱲᱟᱣ ᱫᱟᱲᱮᱭᱟᱫᱮᱭᱟ, ᱢᱩᱪᱟᱹᱫ ᱨᱮ ᱦᱟᱹᱱᱤ ᱵᱤᱦᱟᱨᱤ ᱥᱟᱞᱟᱜ ᱮ ᱩᱴᱷᱟᱹᱭᱮᱱᱟ᱾ ᱪᱮᱫ ᱤᱧ ᱢᱮᱛᱟ ᱠᱚᱣᱟ? ᱪᱮᱫ ᱤᱧ ᱢᱮᱛᱟ ᱠᱚᱣᱟ ᱜᱚ? ᱮ ᱜᱚ, ᱦᱮᱸ? ᱪᱮᱫ ᱞᱮᱠᱟ ᱞᱟᱝ ᱢᱮᱛᱟ ᱠᱚᱣᱟ ᱚᱲᱟᱜ ᱞᱟᱝ ᱥᱮᱱᱚᱜᱼᱟ ᱡᱚᱠᱷᱚᱱ? ᱤᱧ ᱫᱟᱫᱟ ᱦᱟᱸᱜ ᱮ ᱠᱩᱞᱤᱭᱤᱧᱟ, "ᱭᱟ ᱵᱚᱠᱚᱧ, ᱟᱫᱚ ᱤᱭᱟᱹ ᱫᱚ ᱵᱤᱴᱤ ᱫᱚᱭ ᱚᱠᱟᱭᱮᱱ ᱛᱟᱵᱚᱱᱟᱭ?" ᱤᱱᱟᱹ ᱠᱷᱟᱱ ᱤᱧ ᱪᱮᱫ ᱤᱧ ᱞᱟᱹᱭᱟ? ᱵᱤᱴᱤ ᱫᱚᱭ ᱟᱺᱜᱤᱨᱮᱱᱟᱭ, ᱵᱷᱟᱴᱟ ᱠᱟᱹᱢᱤ ᱠᱷᱚᱱ, ᱚᱱᱠᱟᱧ ᱞᱟᱹᱭᱟ? ᱚᱱᱠᱟ ᱵᱟᱭ ᱡᱩᱛᱩᱜᱼᱟ ᱵᱟᱥᱮ? ᱚᱱᱠᱟ ᱵᱟᱭ ᱡᱩᱛᱩᱜᱼᱟ᱾ ᱱᱚᱜᱼᱚᱭ ᱱᱚᱝᱠᱟ ᱞᱟᱹᱭ ᱦᱩᱭᱩᱜᱼᱟ, ᱦᱮᱸ? ᱮ ᱫᱟᱭᱟ, ᱵᱤᱴᱤ ᱫᱚᱭ ᱟᱺᱜᱤᱨ ᱮᱱᱟ ᱵᱷᱟᱴᱟ ᱠᱟᱹᱢᱤ ᱠᱷᱚᱱ᱾ ᱦᱳᱭ, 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 ᱦᱳᱭ᱾ ᱚᱱᱠᱟ ᱞᱟᱸᱫᱟ ᱟᱛᱮ ᱞᱟᱹᱭᱟ ᱠᱚ, ᱵᱟᱠᱚ ᱯᱟᱦᱟᱨ ᱠᱟᱜ ᱢᱮ? ᱯᱟᱦᱟᱨᱤᱧᱟ ᱠᱚ ᱵᱟᱥᱮ? ᱟᱫᱚ? ᱛᱚᱵᱮ ᱫᱚ ᱨᱟᱜ ᱠᱟᱛᱮ ᱞᱟᱝ ᱞᱟᱹᱭᱟ ᱱᱚᱝᱠᱟ, ᱦᱮᱸ? ᱱᱚᱝᱠᱟ᱾ ᱮ ᱫᱟᱫᱟ, ᱮ ᱫᱟᱫᱟ, ᱵᱤᱴᱤ ᱫᱚᱭ ᱟᱺᱜᱤᱨ ᱮᱱᱟ ᱵᱷᱟᱴᱟ ᱠᱟᱹᱢᱤ ᱠᱷᱚᱱ᱾ ᱮ ᱜᱚ, ᱱᱚᱰᱮᱢ ᱡᱟᱛᱨᱟᱭᱟ ᱥᱮ ᱪᱮᱫ? ᱚᱸᱰᱮ ᱫᱚ ᱡᱟᱛᱨᱟ ᱠᱚ᱾ ᱡᱟᱛᱨᱟ ᱞᱮᱠᱟ ᱵᱩᱡᱷᱟᱹᱣᱮᱱᱟ᱾ ᱟᱫᱚ? ᱛᱚᱵᱮ ᱱᱚᱝᱠᱟ ᱦᱚᱸ ᱵᱟᱝ ᱜᱟᱱᱚᱜᱼᱟ᱾ ᱵᱟᱝ ᱜᱟᱱᱚᱜᱼᱟ᱾ ᱛᱚᱵᱮ ᱚᱠᱟ ᱞᱮᱠᱟ ᱞᱟᱝ ᱞᱟᱹᱭᱟ ᱠᱚᱣᱟ? ᱚᱠᱟ ᱞᱮᱠᱟ ᱞᱟᱝ ᱞᱟᱹᱭᱟ? ᱱᱤᱝᱠᱟᱹ ᱧᱚᱜ ᱱᱚᱨᱢᱟᱞ ᱫᱷᱟᱨᱟ, ᱦᱮᱸ? ᱮ ᱫᱟᱫᱟ, ᱵᱤᱴᱤ ᱫᱚ ᱟᱺᱜᱤᱨ ᱮᱱᱟ ᱵᱷᱟᱴᱟ ᱠᱟᱹᱢᱤ ᱠᱷᱚᱱ᱾ ᱚᱱᱠᱟ ᱫᱚ ᱜᱟᱱᱚᱜᱼᱟ ᱥᱮ? ᱜᱟᱱᱚᱜ ᱞᱮᱠᱟᱧ ᱵᱩᱡᱷᱟᱹᱣᱮᱫᱼᱟ ᱱᱚᱣᱟ ᱫᱚ᱾ ᱜᱟᱱᱚᱜᱼᱟ, ᱦᱮᱸ? ᱦᱮᱸ, ᱱᱤᱝᱠᱟᱹ ᱫᱷᱟᱨᱟ ᱴᱷᱤᱠ ᱜᱮᱭᱟ, ᱦᱮᱸ? ᱦᱮᱸ᱾ ᱟᱨ ᱡᱩᱫᱤ ᱨᱟᱹᱜᱤᱜᱼᱟᱭ ᱟᱨ ᱫᱟᱞ ᱞᱟᱝᱟᱭ ᱡᱩᱫᱤ, ᱟᱫᱚ ᱪᱮᱫ ᱮᱢ ᱞᱟᱹᱭᱟ? ᱫᱮᱠᱷᱟᱣ ᱛᱚ ᱦᱩᱭᱩᱜᱼᱟ᱾ ᱫᱮᱭᱟ ᱫᱮᱠᱷᱟᱣ ᱦᱩᱭᱩᱜᱼᱟ, ᱵᱩᱡᱷᱟᱹᱣ᱾ ᱟᱢ ᱢᱟ ᱦᱟᱸᱜ ᱵᱟᱭ ᱡᱚᱴᱮᱫ ᱢᱮᱭᱟ ᱤᱧ ᱫᱟᱫᱟ ᱢᱟ, ᱵᱩᱡᱷᱟᱹᱣ ᱥᱮ? ᱤᱧ ᱜᱮ ᱦᱟᱸᱜ ᱛᱚᱞ ᱟᱛᱮᱫ ᱠᱚ ᱚᱫᱷᱟᱭᱤᱧᱟ᱾ ᱢᱟᱴᱷᱩᱜ ᱢᱮ ᱩᱱ ᱡᱚᱠᱷᱟᱜ ᱫᱚ᱾ ᱩᱱ ᱡᱚᱠᱷᱟᱜ ᱫᱚ ᱢᱟᱱᱟ ᱧᱚᱜᱮ ᱢᱮ ᱦᱟᱸᱜ᱾ ᱮ ᱵᱟ, ᱟᱞᱚᱵᱤᱱ ᱫᱟᱞᱮᱭᱟ, ᱚᱱᱠᱟ ᱦᱟᱸᱜ ᱞᱟᱹᱭ ᱧᱚᱜ ᱢᱮ ᱦᱟᱸᱜ᱾ ᱤᱧᱟᱹᱜ ᱠᱟᱛᱷᱟ ᱠᱚ ᱵᱟᱠᱚ ᱟᱸᱡᱚᱢᱟ᱾ ᱵᱟᱠᱚ ᱟᱸᱡᱚᱢᱟ ᱥᱮ? ᱤᱧᱟᱹᱜ ᱠᱟᱛᱷᱟ ᱟᱢ ᱵᱟᱢ ᱟᱸᱡᱚᱢᱮᱜᱼᱟ? ᱩᱱᱠᱩ ᱪᱤᱠᱟᱹ ᱛᱮᱠᱚ ᱟᱸᱡᱚᱢᱟ? ᱟᱫᱚ ᱫᱮᱞᱟ, ᱫᱮᱞᱟ, ᱵᱟᱥᱟ ᱥᱮᱱ ᱫᱮᱞᱟ, ᱟᱨ ᱩᱱᱤ ᱵᱟᱢ ᱧᱟᱢᱮᱭᱟ᱾ ᱪᱤᱠᱟᱹ ᱛᱮᱞᱟᱝ ᱧᱟᱢᱮᱭᱟ? ᱵᱟᱭ ᱧᱟᱢᱚᱜ ᱜᱮᱭᱟ ᱥᱮ? ᱵᱟᱭ ᱧᱟᱢᱚᱜᱼᱟ ᱥᱮ? ᱠᱮᱥᱟᱭᱟᱞᱟᱝ᱾ ᱠᱮᱥᱟᱭ ᱛᱮ ᱩᱱᱤ ᱵᱤᱦᱟᱨ ᱛᱤᱱᱟᱹᱜ ᱡᱷᱟᱹᱞ ᱨᱮ? ᱚᱸᱰᱮᱢ ᱯᱟᱱᱛᱮ ᱧᱟᱢᱮ᱾ ᱟᱫᱚ? ᱡᱟᱦᱟᱸ ᱠᱟᱱ ᱜᱮ ᱦᱟᱯᱮ᱾ ᱚᱲᱟᱜ ᱥᱤᱫᱷᱟᱹ ᱛᱮᱦᱮᱧ ᱜᱮᱞᱟᱝ ᱩᱴᱷᱟᱹᱜᱼᱟ, ᱟᱫᱚ ᱵᱟᱞᱟᱝ ᱛᱟᱦᱮᱱᱟ᱾ ᱵᱟᱞᱟᱝ ᱛᱟᱦᱮᱱᱟ, ᱢᱟᱹᱞᱤᱠ ᱠᱚᱞᱟᱝ ᱞᱟᱹᱭᱟ, ᱯᱩᱭᱥᱟᱹ ᱞᱟᱹᱭᱟᱭ ᱛᱮ ᱯᱩᱭᱥᱟᱹ ᱠᱚᱞᱟᱝ ᱤᱫᱤ ᱛᱮ ᱚᱲᱟᱜ ᱞᱟᱝ ᱩᱴᱷᱟᱹᱣ ᱩᱛᱟᱹᱨᱚᱜᱼᱟ, ᱪᱚᱞᱚ᱾